ᱥᱮ ᱚᱱᱟ ᱠᱟᱹᱢᱤ ᱥᱤᱜᱤᱞ ᱞᱟᱹᱜᱤᱫ ᱤᱧ ᱱᱮᱦᱚᱨᱟᱭ ᱠᱟᱱᱟ ᱵᱟᱝ ᱦᱟᱹᱴᱤᱧ ᱢᱮᱫᱤᱱᱯᱩᱨ ᱡᱮᱞᱟ ᱮᱥᱮᱠᱟ ᱯᱨᱮᱥᱤᱰᱮᱱᱴ ᱢᱟᱱᱚᱛᱟᱱ ᱱᱚᱜᱮᱱᱫᱨᱚᱱᱟᱛᱷ ᱦᱮᱢᱵᱨᱚᱢ ᱜᱚᱢᱠᱮ, ᱥᱟᱶ ᱥᱟᱶᱛᱮ ᱵᱮᱱᱟ ᱪᱟᱯᱲᱟ ᱟᱛᱳ ᱢᱟᱹᱡᱷᱤ ᱵᱟᱵᱟ ᱢᱟᱱᱚᱛᱟᱱ ᱨᱟᱢᱫᱚᱭᱟᱞ ᱦᱮᱢᱵᱨᱚᱢ ᱜᱚᱢᱠᱮ, ᱵᱟᱱᱟ ᱦᱚᱲ ᱛᱮ ᱡᱮ ᱛᱮᱦᱮᱧ ᱟᱵᱚᱣᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱭ ᱡᱤᱱ᱾ ᱡᱟᱭ ᱡᱤᱱ, ᱡᱟᱭ ᱡᱤᱱ᱾ ᱵᱮᱱᱟ ᱪᱟᱯᱲᱟ ᱞᱟᱠᱪᱟᱨ ᱥᱮᱢᱞᱮᱫ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱮᱱᱟ ᱪᱟᱯᱲᱟ ᱞᱟᱠᱪᱟᱨ ᱥᱮᱢᱞᱮᱫ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧᱟᱜ ᱪᱤᱨ ᱦᱤᱯᱤᱲ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱡᱟᱹᱛᱤ ᱛᱟᱢ ᱫᱷᱚᱨᱚᱢ ᱛᱟᱢ᱾ ᱫᱚᱦᱚᱭ ᱛᱟᱢ, ᱫᱚᱦᱚᱭ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱛᱟᱢ ᱯᱟᱹᱨᱥᱤ ᱛᱟᱢ᱾ ᱩᱨᱩᱢ ᱛᱟᱢ, ᱩᱨᱩᱢ ᱛᱟᱢ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱢᱤᱫ ᱯᱟᱹᱨᱥᱤ ᱢᱤᱫ ᱪᱤᱠᱤ᱾ ᱟᱴᱠᱟᱨᱚᱜ ᱠᱟᱱᱟ᱾ ᱚᱱᱟ ᱛᱟᱭᱚᱢ ᱦᱮᱡ ᱥᱮᱴᱮᱨ ᱟᱠᱟᱱ ᱟᱥᱮᱠᱟ ᱵᱮᱱᱟ ᱪᱟᱯᱲᱟ ᱪᱟᱸᱜᱟ ᱨᱮᱱ ᱪᱟᱸᱜᱟ ᱥᱮᱢᱞᱮᱫ ᱦᱚᱛᱮᱡ ᱛᱮ ᱡᱟᱦᱟᱸ ᱥᱮᱨᱢᱟ ᱯᱩᱨᱟᱹᱣ ᱜᱟᱞᱚᱪ ᱟᱠᱷᱲᱟ ᱥᱟᱯᱲᱟᱣ ᱦᱩᱭ ᱟᱠᱟᱱᱟ, ᱚᱱᱟ ᱨᱮᱱ ᱯᱟᱨᱥᱮᱛ ᱜᱚᱢᱠᱮ, ᱡᱮᱞᱟ ᱨᱮᱱ ᱯᱟᱨᱥᱮᱛ ᱥᱩᱛᱨᱮᱛ ᱜᱚᱢᱠᱮ ᱥᱟᱶᱛᱮ ᱥᱚᱦᱮᱫ ᱠᱚ, ᱪᱟᱸᱜᱟ ᱨᱮᱱ ᱥᱚᱦᱮᱫ ᱠᱚ ᱥᱟᱱᱟᱢ ᱠᱚᱜᱮ ᱤᱧ ᱯᱟᱦᱴᱟ ᱠᱷᱚᱱ ᱤᱧᱟᱹᱜ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱠᱷᱟᱴᱚ ᱢᱟᱪᱷᱟᱛᱮ ᱢᱤᱫ ᱵᱟᱨ ᱠᱟᱛᱷᱟᱧ ᱢᱮᱱᱟ᱾ ᱛᱮᱦᱮᱧ ᱡᱟᱦᱟᱸ ᱪᱟᱸᱜᱟ ᱟᱹᱨᱩ ᱯᱷᱮᱨᱟᱣ ᱟᱠᱟᱱᱟ, ᱦᱩᱭᱩᱜ ᱠᱟᱱᱟ, ᱚᱱᱟᱛᱮ ᱤᱧᱦᱚᱸ ᱟᱹᱰᱤ ᱨᱟᱹᱥᱠᱟᱹᱧ ᱟᱴᱠᱟᱨ ᱮᱫᱟ᱾ ᱱᱚᱣᱟ ᱨᱮ ᱡᱟᱦᱟᱸᱭ ᱟᱸᱜᱤᱵᱷᱟᱨ ᱠᱚ ᱜᱚᱜ ᱟᱠᱟᱫᱟ, ᱱᱟᱯᱟᱭ ᱥᱟᱺᱦᱤᱡ ᱛᱮᱵᱚ ᱠᱟᱹᱢᱤ ᱢᱟ, ᱟᱨ ᱚᱱᱟᱨᱮ ᱤᱧᱦᱚᱸ ᱜᱚᱲᱚ ᱥᱚᱯᱚᱦᱚᱫ ᱤᱧ ᱛᱟᱦᱮᱱ ᱠᱟᱱᱟ᱾ ᱱᱚᱣᱟ ᱠᱟᱛᱷᱟ ᱞᱟᱹᱭ ᱠᱟᱛᱮ ᱜᱮ ᱟᱨᱦᱚᱸ ᱥᱟᱱᱟᱢ ᱠᱚᱜᱮ ᱰᱚᱵᱚᱜ ᱡᱚᱦᱟᱨ ᱞᱟᱹᱭ ᱠᱟᱛᱮ ᱤᱧᱟᱹᱜ ᱛᱮᱦᱮᱧᱟᱜ ᱠᱟᱛᱷᱟ ᱫᱚ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱮ ᱜᱚ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱮ ᱜᱚ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱮ ᱜᱚ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞᱟᱭ, ᱟᱢ ᱜᱮᱢ ᱧᱮᱞᱟ᱾ ᱮ ᱜᱚ ᱡᱟᱦᱟᱸᱭ ᱫᱚ ᱵᱟᱭ ᱧᱮᱞ, ᱟᱢ ᱜᱮᱢ ᱧᱮᱞᱟ᱾ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱮ ᱜᱚ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱟᱢᱨᱮᱱ ᱵᱚᱸᱜᱟ ᱵᱩᱨᱩ ᱠᱚ ᱠᱟᱹᱯᱤ ᱜᱚᱸᱥᱟᱭ ᱟᱨ ᱵᱤᱫᱩ ᱪᱟᱸᱫᱟᱱ ᱥᱟᱹᱠᱷᱤ ᱠᱟᱛᱮ ᱤᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱮᱱᱟ ᱪᱟᱯᱲᱟ ᱪᱟᱸᱜᱟ ᱨᱤᱱᱤᱡ ᱠᱩᱢᱟᱨ ᱥᱚᱨᱮᱱ, ᱥᱮᱠᱨᱮᱴᱟᱨᱤ᱾ ᱞᱮᱠᱟᱛᱮ ᱠᱤᱨᱤᱧ ᱟᱛᱟᱝ ᱮᱫᱟ᱾ ᱡᱟᱹᱛᱤ ᱫᱷᱚᱨᱚᱢ, ᱞᱟᱠᱪᱟᱨ ᱟᱹᱨᱤᱪᱟᱹᱞᱤ, ᱚᱞ ᱟᱨ ᱯᱟᱹᱨᱥᱤ ᱦᱟᱨᱟ ᱵᱩᱨᱩ ᱟᱨ ᱵᱟᱧᱪᱟᱣ ᱫᱚᱦᱚ ᱞᱟᱹᱜᱤᱫ ᱨᱤᱦᱤᱴ ᱢᱚᱱᱮᱛᱮᱧ ᱠᱟᱹᱢᱤᱭᱟ᱾ ᱡᱟᱦᱟᱸ ᱞᱮᱠᱟᱱ ᱟᱱᱟᱴ ᱟᱡᱷᱟᱴ, ᱦᱚᱭ ᱵᱷᱟᱱᱰᱚ ᱠᱚ ᱫᱟᱨᱟᱭ ᱨᱮᱦᱚᱸ ᱟᱞᱚᱧ ᱦᱩᱪᱟᱹᱜᱚᱜ ᱢᱟ᱾ ᱥᱮᱪᱮᱫ ᱥᱤᱠᱷᱱᱟᱹᱛ ᱨᱮᱭᱟᱜ ᱢᱟᱨᱥᱟᱞ ᱛᱮᱧ ᱥᱚᱨᱮᱥ ᱠᱚᱜ ᱢᱟ᱾ ᱥᱟᱱᱛᱟᱲᱤ ᱯᱟᱹᱨᱥᱤ ᱟᱨ ᱚᱞ ᱪᱤᱠᱤ ᱚᱞ ᱫᱷᱟᱹᱨᱛᱤ ᱡᱟᱠᱟᱛ ᱨᱮ ᱯᱟᱥᱱᱟᱣ ᱞᱟᱹᱜᱤᱫ ᱩᱨᱤᱡ ᱢᱚᱱᱮᱛᱮ ᱠᱤᱨᱤᱭᱟᱹᱧ ᱟᱛᱟᱝ ᱮᱫᱟ᱾ ᱥᱮᱢᱞᱮᱫ ᱥᱟᱱᱛᱟᱲᱤ ᱯᱟᱹᱨᱥᱤ ᱟᱨ ᱚᱞ ᱪᱤᱠᱤ ᱚᱞ ᱞᱟᱹᱜᱤᱫ ᱡᱤᱭᱚᱱ ᱵᱷᱳᱨᱤᱧ ᱠᱟᱹᱢᱤᱭᱟ᱾ ᱛᱤᱥ ᱦᱚᱸ ᱱᱚᱣᱟ ᱨᱮᱭᱟᱜ ᱵᱟᱹᱲᱤᱡ ᱵᱟᱹᱧ ᱨᱤᱠᱟᱹᱭᱟ ᱢᱮᱱᱛᱮ ᱠᱤᱨᱤᱭᱟᱹᱧ ᱟᱛᱟᱝ ᱠᱮᱫᱟ᱾ ᱡᱚᱦᱟᱨ᱾ ᱱᱚᱰᱮ ᱥᱮᱴᱮᱨ ᱟᱠᱟᱱ ᱢᱟᱹᱡᱷᱤ ᱵᱟᱵᱟ, ᱵᱟᱨᱭᱟ ᱯᱩᱨᱩᱫᱷᱩᱞ, ᱟᱯᱮ ᱫᱤᱥᱩᱣᱟᱹ ᱠᱚ, ᱛᱮᱦᱮᱧ ᱵᱮᱱᱟ ᱪᱟᱯᱲᱟ ᱪᱟᱸᱜᱟ ᱵᱟᱠᱷᱨᱟᱛᱮ ᱱᱚᱰᱮ ᱵᱚᱱ ᱡᱟᱣᱨᱟ ᱟᱠᱟᱱᱟ᱾ ᱱᱚᱣᱟ ᱫᱚ ᱦᱩᱭᱩᱜ ᱠᱟᱱᱟ ᱵᱟᱝᱢᱟ ᱵᱮᱱᱟ ᱪᱟᱯᱲᱟ ᱪᱟᱸᱜᱟ ᱛᱟᱦᱮᱸ ᱠᱟᱱ ᱜᱮᱭᱟ᱾ ᱦᱮᱸ, ᱴᱷᱤᱠ ᱜᱮᱭᱟ᱾ ᱱᱤᱛ ᱦᱚᱸ ᱢᱮᱱᱟᱜ ᱜᱮᱭᱟ᱾ ᱢᱮᱱᱠᱷᱟᱱ ᱱᱚᱝᱠᱟ ᱫᱚ ᱵᱟᱭ ᱞᱟᱲᱟ ᱪᱟᱞᱟᱣ ᱞᱮᱱ ᱛᱟᱦᱮᱸᱫ᱾ ᱚᱱᱟ ᱢᱮᱱᱛᱮ ᱜᱮ ᱦᱮᱞᱳ᱾ ᱩᱱᱤ ᱪᱟᱸᱜᱟ ᱵᱮᱱᱟ ᱪᱟᱯᱲᱟ ᱤᱧᱟᱹᱜ ᱵᱟᱲᱟᱭ ᱛᱮ ᱤᱧ ᱡᱮ ᱦᱤᱞᱳᱜ ᱠᱷᱚᱱᱟᱜ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱱᱚᱣᱟ ᱨᱮ ᱠᱟᱹᱢᱤᱧ ᱥᱟᱵ ᱮᱱᱟ, ᱩᱱ ᱠᱷᱚᱱᱟᱜ ᱜᱤᱧ ᱟᱸᱡᱚᱢ ᱟᱠᱟᱫᱟ᱾ ᱟᱨ ᱤᱛᱤᱦᱟᱥ ᱠᱚᱨᱮ ᱦᱚᱸᱧ ᱧᱮᱞ ᱟᱠᱟᱫᱟ, ᱵᱮᱱᱟ ᱪᱟᱯᱲᱟ ᱪᱟᱸᱜᱟ ᱫᱚ ᱵᱟᱝᱢᱟ ᱟᱹᱰᱤ ᱢᱟᱨᱮ ᱪᱟᱸᱜᱟ ᱠᱟᱱᱟ᱾ ᱥᱩᱫᱷᱩ ᱚᱱᱟ ᱥᱩᱢᱩᱝ ᱦᱚᱸ ᱵᱟᱝ ᱠᱟᱱᱟ, ᱡᱟᱦᱟᱸᱭ ᱠᱚ ᱱᱚᱰᱮ ᱚᱱᱟ ᱵᱮᱱᱟ ᱪᱟᱯᱲᱟ ᱟᱹᱛᱩ ᱯᱟᱥᱟᱯᱟᱥᱤ ᱟᱹᱛᱩ ᱠᱷᱚᱱᱟᱜ ᱠᱚ ᱨᱟᱭᱨᱚᱝᱯᱩᱨ ᱠᱚ ᱪᱟᱞᱟᱣ ᱞᱮᱱᱟ, ᱪᱟᱞᱟᱣ ᱠᱟᱛᱮ ᱜᱩᱨᱩ ᱜᱚᱢᱠᱮ ᱥᱟᱞᱟᱜ ᱠᱚ ᱧᱮᱯᱮᱞ ᱟᱠᱟᱱᱟ, ᱧᱮᱯᱮᱞ ᱠᱟᱛᱮ ᱠᱚ ᱨᱚᱯᱚᱲ ᱟᱠᱟᱱᱟ, ᱚᱸᱰᱮ ᱚᱞᱪᱤᱠᱤ ᱠᱚ ᱥᱮᱬᱟ ᱟᱠᱟᱫᱟ᱾ ᱟᱨ ᱱᱚᱝᱠᱟ ᱦᱚᱸ ᱟᱸᱡᱚᱢ ᱟᱠᱟᱱᱟ ᱵᱟᱝᱢᱟ ᱜᱩᱨᱩ ᱜᱚᱢᱠᱮ ᱡᱟᱦᱟᱸᱭ ᱥᱟᱯᱲᱟᱣ ᱞᱮᱫ ᱜᱩᱨᱩ ᱴᱨᱮᱱᱤᱝ, ᱢᱤᱫᱴᱟᱝ ᱫᱚ ᱛᱟᱦᱮᱸ ᱠᱟᱱᱟ ᱵᱟᱨᱤᱯᱟᱫᱟ ᱨᱮ ᱟᱨ ᱢᱤᱫᱴᱟᱝ ᱫᱚ ᱡᱷᱟᱲᱜᱨᱟᱢ ᱨᱮ᱾ ᱩᱱᱠᱩ ᱠᱚᱫᱚ ᱜᱩᱨᱩ ᱜᱚᱢᱠᱮᱭᱟᱜ ᱛᱤ ᱛᱮᱜᱮ ᱴᱨᱮᱱᱤᱝ ᱠᱚ ᱦᱟᱛᱟᱣ ᱠᱟᱫᱟ᱾ ᱚᱱᱠᱟᱱ ᱠᱚ ᱦᱚᱲ ᱵᱮᱱᱟ ᱪᱟᱯᱲᱟ ᱨᱮᱠᱚ ᱛᱟᱦᱮᱸ ᱠᱟᱱᱟ᱾ ᱟᱫᱚ ᱩᱱ ᱫᱚ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱹᱣᱨᱤ ᱵᱮᱱᱟᱜ ᱨᱮᱜᱮ ᱱᱚᱣᱟ ᱵᱮᱱᱟ ᱪᱟᱯᱲᱟ ᱨᱮ ᱱᱩᱠᱩ ᱯᱩᱨᱩᱫᱷᱩᱞ ᱜᱚᱢᱠᱮ ᱠᱚᱫᱚ ᱵᱮᱱᱟ ᱪᱟᱯᱲᱟ ᱨᱮᱫᱚ ᱚᱞᱪᱤᱠᱤ ᱪᱟᱨᱪᱟ ᱠᱚ ᱮᱦᱚᱵ ᱞᱮᱫᱟ ᱟᱨ ᱯᱟᱹᱨᱥᱤ ᱪᱟᱨᱪᱟ ᱦᱚᱸᱠᱚ ᱮᱦᱚᱵ ᱞᱮᱫᱟ᱾ ᱱᱚᱣᱟ ᱫᱚ ᱟᱹᱰᱤ ᱱᱟᱜᱟᱢ ᱨᱮᱱᱟᱜ ᱠᱟᱛᱷᱟ ᱠᱟᱱᱟ᱾ ᱟᱫᱚ ᱚᱱᱟ ᱱᱟᱜᱟᱢ ᱟᱵᱚ ᱵᱚᱱ ᱵᱟᱲᱟᱭᱟ, ᱱᱟᱜᱟᱢ ᱫᱚ ᱱᱟᱜᱟᱢ ᱨᱮᱜᱮ ᱛᱟᱦᱮᱱᱟ᱾ ᱱᱟᱜᱟᱢ ᱥᱟᱠᱟᱢ ᱵᱟᱢ ᱩᱞᱴᱟᱹᱣ ᱞᱮᱠᱷᱟᱱ ᱫᱚ ᱵᱟᱝ ᱡᱤᱣᱮᱫᱚᱜᱼᱟ᱾ ᱚᱱᱠᱟᱜᱮ ᱵᱮᱱᱟ ᱪᱟᱯᱲᱟ ᱪᱟᱸᱜᱟ ᱦᱚᱸ ᱤᱧᱟᱹᱜ ᱩᱭᱦᱟᱹᱨ ᱛᱮ ᱛᱮᱦᱮᱧ ᱫᱷᱟᱹᱵᱤᱡ ᱛᱮ ᱡᱩᱫᱤᱧ ᱢᱮᱱᱟ, 20 ᱥᱮᱨᱢᱟ ᱫᱷᱟᱹᱵᱤᱡ ᱩᱱᱤ ᱫᱚ ᱵᱟᱭ ᱱᱟᱲᱟᱪᱟᱲᱟ ᱟᱠᱟᱱᱟ᱾ ᱟᱫᱚ ᱛᱮᱦᱮᱧ ᱪᱤᱴᱷᱤ ᱠᱚ ᱮᱢ ᱠᱟᱫᱟ, ᱫᱮᱞᱟ ᱵᱟᱝ ᱦᱟᱹᱴᱤᱧ ᱢᱮᱫᱽᱱᱤᱯᱩᱨ ᱡᱮᱞᱟ ᱨᱮᱱ ᱢᱟᱨᱛᱚᱠ ᱫᱷᱟᱨᱟ ᱦᱤᱡᱩᱜ ᱛᱟᱵᱚᱱ ᱯᱮ, ᱟᱨ ᱟᱞᱮ ᱪᱮᱫ ᱞᱮᱠᱟ ᱠᱟᱛᱮ ᱵᱟᱞᱮ ᱴᱷᱤᱠ ᱫᱟᱲᱮᱭᱟᱜ ᱠᱟᱱᱟ, ᱟᱞᱮ ᱫᱚ ᱟᱨᱚ ᱵᱮᱨᱮᱫ ᱨᱩᱣᱟᱹᱲ ᱞᱮᱯᱮ᱾ ᱨᱤᱵᱷᱟᱭᱵᱮᱞ ᱚᱯᱷ ᱮᱥᱮᱠᱟ ᱵᱮᱱᱟ ᱪᱟᱯᱲᱟ ᱵᱨᱟᱧᱪ, ᱱᱚᱣᱟ ᱢᱮᱱᱛᱮ ᱠᱚ ᱪᱤᱴᱷᱤ ᱠᱚ ᱠᱳᱞ ᱠᱮᱫᱟ᱾ ᱚᱱᱟ ᱢᱮᱱᱛᱮ ᱩᱱᱠᱩ ᱦᱚᱸᱠᱚ ᱥᱟᱯᱲᱟᱣ ᱠᱮᱫᱟ᱾ ᱟᱞᱮ ᱵᱟᱝ ᱦᱟᱹᱴᱤᱧ ᱢᱮᱫᱽᱱᱤᱯᱩᱨ ᱡᱮᱞᱟ ᱯᱟᱦᱴᱟ ᱠᱷᱚᱱ ᱞᱮ ᱦᱮᱡ ᱟᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱞᱮ ᱞᱟᱹᱭ ᱥᱚᱫᱚᱨ ᱮᱫᱟ᱾ ᱟᱫᱚ ᱚᱱᱟᱜᱮ ᱠᱟᱛᱷᱟ ᱫᱚ ᱥᱟᱹᱨᱤ ᱦᱚᱸ ᱥᱟᱹᱨᱤ ᱠᱟᱱ ᱜᱮᱭᱟ᱾ ᱱᱩᱠᱤᱱ ᱯᱩᱨᱩᱫᱷᱩᱞ ᱜᱚᱢᱠᱮ ᱨᱩᱯᱪᱟᱸᱫᱽ ᱢᱟᱱᱰᱤ ᱟᱨ ᱱᱩᱠᱩ ᱰᱷᱤᱠᱤ ᱢᱩᱨᱢᱩ ᱜᱚᱢᱠᱮ, ᱱᱩᱠᱤᱱ ᱦᱚᱸᱠᱤᱱ ᱵᱟᱲᱟᱭ ᱜᱮᱭᱟ᱾ ᱟᱨ ᱤᱧᱤᱡ ᱜᱩᱨᱩ ᱵᱳᱭᱫᱚᱱᱟᱛᱷ ᱢᱟᱱᱰᱤ ᱦᱚᱸ ᱵᱚᱸᱜᱟ ᱫᱤᱥᱚᱢ ᱨᱮ ᱪᱟᱞᱟᱣ ᱟᱠᱟᱱᱟ, ᱩᱱᱤ ᱦᱚᱸ ᱤᱧ ᱵᱟᱲᱟᱭ ᱜᱮᱭᱟ᱾ ᱩᱱᱤ ᱴᱷᱮᱱ ᱜᱮ ᱤᱧ ᱚᱞᱤᱧ ᱥᱮᱬᱟ ᱟᱠᱟᱫᱟ᱾ ᱩᱱᱤ ᱱᱩᱠᱩ ᱛᱟᱠᱚ ᱜᱮ ᱢᱤᱫ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱥᱪᱤᱢ ᱵᱟᱝᱞᱟ ᱨᱮ ᱟᱹᱣᱨᱤ ᱥᱛᱷᱟᱯᱚᱱᱚᱜ ᱛᱮᱜᱮ ᱱᱩᱠᱩ ᱫᱚ ᱱᱚᱰᱮ ᱫᱚ ᱚᱞᱪᱤᱠᱤ ᱪᱟᱨᱪᱟ ᱫᱚᱠᱚ ᱮᱢ ᱮᱫᱟ᱾ ᱟᱹᱰᱤ ᱜᱚᱨᱚᱵᱽ ᱨᱮᱱᱟᱜ ᱠᱟᱛᱷᱟ᱾ ᱚᱱᱟ ᱡᱟᱭᱜᱟ ᱨᱮ ᱛᱮᱦᱮᱧ ᱛᱤᱸᱜᱩ ᱠᱟᱛᱮ ᱤᱧ ᱨᱚᱲ ᱮᱫᱟ᱾ ᱚᱱᱟ ᱢᱮᱱᱛᱮ ᱜᱮ ᱱᱩᱠᱤᱱ ᱵᱚᱸᱜᱟ ᱞᱮᱠᱟᱱ ᱯᱩᱨᱩᱫᱷᱩᱞ ᱵᱟᱵᱟ, ᱩᱱᱠᱤᱱ ᱴᱷᱮᱱ ᱤᱧᱟᱹᱜ ᱱᱮᱦᱚᱨ ᱡᱚᱦᱟᱨ ᱜᱚᱰᱤᱧ ᱪᱟᱞ ᱠᱮᱫ ᱛᱟᱹᱠᱤᱱᱟ᱾ ᱡᱟᱭᱦᱳᱠ, ᱠᱟᱛᱷᱟ ᱫᱚ ᱱᱚᱝᱠᱟ ᱠᱟᱱᱟ᱾ ᱟᱫᱚ ᱱᱚᱣᱟ ᱫᱚ ᱱᱚᱝᱠᱟ ᱠᱟᱱᱟ, ᱥᱮᱢᱞᱮᱫ ᱫᱚ ᱢᱤᱫᱴᱮᱱ ᱥᱚᱝᱜᱚᱴᱷᱚᱱ ᱠᱟᱱᱟ᱾ ᱥᱚᱝᱜᱚᱴᱷᱚᱱ ᱫᱚ ᱦᱩᱭᱩᱜ ᱠᱟᱱᱟ ᱠᱚᱨᱢᱚᱥᱩᱪᱤ ᱠᱟᱱᱟ᱾ ᱠᱚᱨᱢᱚᱥᱩᱪᱤ ᱫᱚ ᱦᱩᱭᱩᱜ ᱠᱟᱱᱟ ᱱᱚᱝᱠᱟ, ᱠᱟᱹᱢᱤ ᱛᱟᱦᱮᱱ ᱛᱟᱭᱟ ᱟᱨ ᱠᱟᱹᱢᱤ ᱛᱟᱦᱮᱱ ᱛᱟᱭ ᱠᱷᱟᱱ ᱫᱚ ᱞᱟᱲᱟ ᱪᱟᱞᱟᱜᱼᱟᱭ᱾ ᱟᱫᱚ ᱯᱚᱥᱪᱤᱢ ᱵᱟᱝᱞᱟ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱱᱤ ᱫᱚᱭ ᱠᱟᱹᱢᱤ ᱠᱟᱱ ᱜᱮᱭᱟ, ᱞᱟᱲᱟ ᱫᱚ ᱞᱟᱲᱟᱜ ᱠᱟᱱ ᱜᱮᱭᱟ᱾ ᱟᱫᱚ ᱚᱠᱚᱭ ᱟᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱮ ᱠᱟᱹᱢᱤᱭᱟ, ᱩᱱᱠᱩ ᱠᱚ ᱡᱮᱦᱮᱛᱩ ᱥᱟᱨᱟ ᱯᱚᱥᱪᱤᱢ ᱵᱟᱝᱞᱟ ᱨᱮᱱᱟᱜ 14 ᱠᱷᱚᱱᱟᱜ 15ᱴᱤ ᱡᱮᱞᱟ ᱨᱮ ᱵᱨᱟᱧᱪ ᱢᱮᱱᱟᱜ ᱫᱚ, ᱡᱷᱚᱛᱚ ᱠᱚᱛᱮ ᱜᱮ ᱱᱩᱭ ᱦᱮᱰ ᱠᱚ ᱵᱮᱱᱟᱣ ᱟᱠᱟᱫᱮᱭᱟ᱾ ᱟᱨ ᱱᱚᱣᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱦᱚᱸ ᱡᱤᱭᱟᱹᱲ ᱠᱚ ᱫᱚᱦᱚ ᱟᱠᱟᱫᱮᱭᱟ᱾ ᱚᱱᱟ ᱢᱩᱫᱽᱨᱮ ᱢᱤᱫ ᱵᱟᱨ ᱠᱚᱫᱚ ᱱᱚᱜᱼᱚ ᱱᱚᱝᱠᱟ ᱵᱟᱠᱚ ᱠᱟᱹᱢᱤ ᱫᱟᱲᱮᱭᱟᱜ ᱠᱟᱱᱟ᱾ ᱪᱮᱫ ᱚᱡᱮ ᱛᱮᱪᱚ, ᱪᱮᱫ ᱠᱟᱨᱚᱱ ᱛᱮᱪᱚ ᱵᱟᱠᱚ ᱠᱟᱹᱢᱤ ᱫᱟᱲᱮᱭᱟᱜ ᱠᱟᱱᱟ᱾ ᱟᱨ ᱱᱤᱛᱚᱜ ᱫᱚ ᱚᱱᱟ ᱡᱟᱦᱟᱸᱭ ᱠᱚ ᱱᱤᱛᱚᱜ ᱠᱟᱹᱢᱤ ᱵᱷᱟᱨ ᱠᱚ ᱜᱚᱜ ᱠᱮᱫ ᱫᱚ, ᱩᱱᱠᱩ ᱴᱷᱮᱱ ᱱᱮᱦᱚᱨ ᱛᱟᱦᱮᱱ ᱠᱟᱱᱟ ᱡᱮ ᱱᱚᱜᱼᱚᱭ ᱱᱤᱛᱚᱜ ᱟᱯᱮ ᱠᱷᱩᱵ ᱢᱚᱠᱷᱚᱢ ᱴᱟᱭᱤᱢ ᱨᱮᱜᱮ ᱱᱚᱣᱟ ᱠᱟᱹᱢᱤ ᱯᱮ ᱥᱟᱵ ᱟᱠᱟᱫᱟ, ᱟᱨ ᱱᱚᱣᱟ ᱫᱚ ᱞᱟᱦᱟ ᱤᱫᱤ ᱛᱟᱵᱚᱱ ᱯᱮ᱾ ᱪᱮᱫ ᱞᱮᱠᱟ ᱠᱟᱛᱮ ᱱᱚᱣᱟ ᱫᱚ ᱵᱩᱡᱷᱟᱹᱣ ᱧᱟᱢᱮᱫ ᱜᱮᱭᱟ ᱯᱮ᱾ ᱱᱮᱛᱟᱨᱟᱜ ᱠᱟᱛᱷᱟ ᱞᱟᱹᱭ ᱯᱨᱚᱥᱚᱝᱜᱚ ᱠᱨᱚᱢᱮ ᱱᱚᱣᱟ ᱫᱚ ᱞᱟᱹᱭ ᱦᱩᱭᱩᱜ ᱠᱟᱱᱟ ᱱᱚᱝᱠᱟ, ᱟᱵᱚ ᱵᱚᱱ ᱵᱟᱲᱟᱭᱟ ᱱᱚᱣᱟ ᱨᱟᱢᱜᱚᱲ ᱟᱹᱛᱩ ᱧᱩᱛᱩᱢ, ᱟᱵᱚ ᱵᱚᱱ ᱵᱟᱲᱟᱭᱟ ᱞᱟᱞᱜᱚᱲ ᱧᱩᱛᱩᱢ, ᱵᱮᱱᱟ ᱪᱟᱯᱲᱟ ᱪᱮᱫ ᱞᱮᱠᱟ ᱤᱛᱤᱦᱟᱥ ᱨᱮ ᱧᱩᱛᱩᱢ ᱨᱟᱠᱟᱵ ᱟᱠᱟᱫᱟ, ᱚᱱᱠᱟᱜᱮ ᱞᱟᱞᱜᱚᱲ ᱦᱚᱸ ᱤᱛᱤᱦᱟᱥ ᱨᱮ ᱧᱩᱛᱩᱢ ᱨᱟᱠᱟᱵ ᱮᱱᱟ, ᱨᱟᱢᱜᱚᱲ ᱦᱚᱸ ᱤᱛᱤᱦᱟᱥ ᱨᱮ ᱧᱩᱛᱩᱢ ᱨᱟᱠᱟᱵ ᱟᱠᱟᱱᱟ, ᱚᱱᱟ ᱵᱚᱱ ᱵᱟᱲᱟᱭ ᱠᱟᱱ ᱜᱮᱭᱟ᱾ ᱟᱫᱚ ᱮᱱᱠᱷᱟᱱ ᱫᱚ ᱛᱟᱦᱞᱮ ᱨᱟᱢᱜᱚᱲ ᱟᱨ ᱞᱟᱞᱜᱚᱲ ᱨᱮ ᱡᱟᱦᱟᱸ ᱪᱟᱸᱜᱟ ᱢᱮᱱᱟᱜ ᱫᱚ, ᱚᱱᱟ ᱵᱮᱱᱟ ᱪᱟᱯᱲᱟ ᱪᱟᱸᱜᱟ ᱱᱩᱭ ᱫᱚ ᱪᱮᱫ ᱮ ᱠᱟᱹᱢᱤ ᱠᱟᱫᱟ ᱥᱮ ᱠᱟᱹᱢᱤᱭᱮᱫᱟᱭ ᱥᱮ ᱵᱟᱝᱟ, ᱚᱱᱟ ᱠᱷᱚᱡᱽ ᱛᱚᱞᱟᱥ ᱨᱮᱱᱟᱜ ᱥᱚᱢᱚᱭ ᱫᱚ ᱥᱮᱴᱮᱨ ᱟᱠᱟᱱᱟ᱾ ᱱᱚᱰᱮ ᱵᱟᱲᱟᱭ ᱧᱟᱢ ᱟᱠᱟᱱᱟ, ᱱᱚᱣᱟ ᱚᱠᱟᱴᱟᱜ ᱥᱠᱩᱞ ᱨᱮᱵᱚᱱ, ᱱᱚᱰᱮ ᱵᱚᱱ ᱫᱩᱲᱩᱵ ᱟᱠᱟᱱ ᱫᱚ, ᱱᱚᱣᱟ ᱫᱚ ᱞᱮᱝᱜᱩᱭᱮᱡᱽ ᱜᱨᱩᱯ ᱛᱮ 11, 12 ᱠᱞᱟᱥ ᱵᱟᱝᱢᱟ ᱮᱦᱚᱵ ᱟᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱵᱚᱱ ᱵᱟᱲᱟᱭ ᱠᱮᱫᱟ, ᱞᱟᱞᱜᱚᱲ ᱨᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ ᱠᱚᱞᱮᱡᱽ ᱨᱮ᱾ ᱱᱚᱣᱟ ᱠᱷᱚᱵᱚᱨ ᱱᱤᱥᱪᱚᱭ ᱵᱮᱱᱟ ᱪᱟᱯᱲᱟ ᱪᱟᱸᱜᱟ ᱦᱚᱸ ᱵᱟᱲᱟᱭ ᱜᱮᱭᱟ, ᱟᱨ ᱵᱟᱝᱠᱷᱟᱱ ᱵᱮᱱᱟ ᱪᱟᱯᱲᱟ ᱪᱟᱸᱜᱟ ᱦᱚᱸ ᱚᱱᱟ ᱱᱟᱲᱟᱪᱟᱲᱟ ᱠᱚᱨᱟᱣ ᱮᱫᱟ, ᱢᱮᱱᱠᱷᱟᱱ ᱯᱟᱱᱦᱟᱴᱤ ᱢᱮᱫᱤᱱᱯᱩᱨ ᱡᱮᱞᱟ ᱴᱷᱮᱱ ᱫᱚ ᱚᱱᱟ ᱠᱷᱚᱵᱚᱨ ᱫᱚ ᱵᱟᱝ ᱥᱮᱴᱮᱨ ᱟᱠᱟᱱ ᱛᱟᱦᱮᱸᱫ᱾ ᱛᱟᱦᱞᱮ ᱱᱚᱰᱮ ᱮᱥᱮᱠᱟ ᱫᱟᱨᱟᱭ ᱛᱮᱜᱮ ᱱᱚᱣᱟ ᱞᱟᱞᱜᱚᱲ ᱨᱮ ᱥᱟᱱᱛᱟᱲ ᱢᱤᱰᱤᱭᱟᱢ ᱠᱚᱞᱮᱡᱽ ᱪᱟᱹᱞᱩ ᱟᱠᱟᱱᱟ᱾ ᱚᱱᱟ ᱠᱚᱞᱮᱡᱽ ᱯᱮ ᱥᱮᱨᱢᱟ ᱦᱩᱭ ᱠᱟᱛᱮ ᱜᱤᱫᱽᱨᱟᱹ ᱠᱚ ᱯᱟᱥ ᱠᱟᱛᱮ ᱠᱚ ᱩᱰᱩᱠ ᱮᱱᱟ᱾ ᱚᱱᱟ ᱠᱷᱚᱵᱚᱨ ᱚᱠᱚᱭ ᱫᱚᱦᱚᱭᱟ? ᱮᱥᱮᱠᱟᱭ ᱫᱚᱦᱚᱭᱟ᱾ ᱱᱚᱣᱟ ᱥᱩᱨ ᱨᱮ ᱮᱥᱮᱠᱟ ᱚᱠᱚᱭ ᱢᱮᱱᱟᱭᱟ? ᱵᱮᱱᱟ ᱪᱟᱯᱲᱟ ᱢᱮᱱᱟᱭᱟ᱾ ᱩᱱᱤ ᱚᱱᱟ ᱫᱚᱦᱚ ᱨᱮᱱᱟᱜ ᱠᱟᱛᱷᱟ ᱠᱟᱱ ᱛᱟᱭᱟ, ᱜᱚᱨᱚᱵᱽ ᱨᱮᱱᱟᱜ ᱠᱟᱛᱷᱟ ᱫᱚᱦᱚ ᱠᱟᱛᱮ ᱩᱱᱤ ᱫᱚ ᱞᱟᱹᱭ ᱠᱮᱭᱟᱭ, ᱱᱚᱣᱟ ᱵᱮᱱᱟ ᱪᱟᱯᱲᱟ ᱪᱟᱸᱜᱟ, ᱱᱚᱣᱟ ᱞᱟᱞᱜᱚᱲ ᱠᱷᱟᱹᱛᱤᱨ ᱛᱮ, ᱵᱮᱱᱟ ᱪᱟᱯᱲᱟ ᱪᱟᱸᱜᱟ, ᱱᱚᱣᱟ ᱨᱟᱢᱜᱚᱲ ᱠᱷᱟᱹᱛᱤᱨ ᱛᱮ ᱜᱚᱨᱚᱵᱽ ᱮ ᱟᱴᱠᱟᱨ ᱠᱮᱭᱟ᱾ ᱟᱨ ᱱᱚᱰᱮ ᱡᱮ ᱵᱮᱱᱟ ᱪᱟᱯᱲᱟ ᱪᱟᱸᱜᱟ ᱨᱮᱱ ᱱᱚᱰᱮ ᱡᱮ ᱯᱩᱨᱩᱫᱷᱩᱞ ᱜᱚᱢᱠᱮ ᱠᱚ ᱠᱟᱹᱢᱤ ᱟᱠᱟᱫ ᱫᱚ, ᱚᱱᱟ ᱨᱮᱱᱟᱜ ᱯᱷᱚᱞᱟᱯᱷᱚᱞ ᱦᱤᱥᱟᱹᱵ ᱛᱮᱜᱮ ᱱᱚᱣᱟ ᱨᱟᱢᱜᱚᱲ ᱨᱮᱦᱚᱸ ᱢᱤᱫᱴᱟᱝ ᱠᱮᱢᱯᱟᱥ ᱦᱩᱭ ᱟᱠᱟᱱᱟ᱾ ᱟᱨ ᱱᱚᱰᱮ ᱞᱟᱞᱜᱚᱲ ᱠᱚᱞᱮᱡᱽ ᱨᱮᱦᱚᱸ ᱢᱤᱫᱴᱟᱝ ᱥᱟᱱᱛᱟᱲᱤ ᱛᱮ, ᱥᱟᱱᱛᱟᱲᱤ ᱢᱤᱰᱤᱭᱟᱢ ᱠᱚᱞᱮᱡᱽ ᱦᱩᱭ ᱟᱠᱟᱱᱟ᱾ ᱱᱚᱣᱟ ᱪᱟᱨᱪᱟ ᱫᱚᱦᱚ ᱛᱟᱦᱮᱸ ᱞᱟᱹᱠᱛᱤ ᱛᱟᱦᱮᱸ ᱠᱟᱱ ᱜᱮᱭᱟ᱾ ᱟᱫᱚ ᱡᱟᱦᱟᱸ ᱠᱟᱱ ᱜᱮ, 20 ᱥᱮᱨᱢᱟ, ᱢᱟᱱᱮ 20 ᱵᱚᱪᱷᱚᱨ ᱛᱟᱭᱱᱚᱢ ᱨᱮᱦᱚᱸ ᱱᱩᱠᱩ ᱵᱮᱱᱟ ᱪᱟᱯᱲᱟ ᱠᱚ ᱮᱵᱷᱮᱱ ᱟᱠᱟᱱ ᱛᱟᱵᱚᱱᱟ᱾ ᱟᱨ ᱛᱮᱦᱮᱧ ᱫᱚ ᱵᱟᱝ ᱦᱟᱹᱴᱤᱧ ᱢᱮᱫᱽᱱᱟᱯᱩᱨ ᱰᱤᱥᱴᱨᱤᱠᱴ ᱨᱤᱱᱤᱡ ᱥᱩᱛᱨᱮᱛ ᱜᱚᱢᱠᱮ ᱢᱟᱹᱱ ᱥᱤᱝᱨᱟᱹᱭ ᱢᱩᱨᱢᱩ ᱜᱚᱢᱠᱮ ᱵᱚᱱ ᱧᱟᱢ ᱟᱠᱟᱫᱮᱭᱟ᱾ ᱩᱱᱤ ᱴᱷᱮᱱ ᱠᱷᱚᱱ ᱜᱮᱵᱚᱱ ᱵᱟᱲᱟᱭ ᱧᱟᱢᱟ ᱛᱮᱦᱮᱧ ᱡᱟᱦᱟᱸ ᱵᱮᱱᱟ ᱪᱟᱯᱲᱟ ᱨᱮ ᱪᱟᱸᱜᱟ ᱵᱮᱨᱮᱫ ᱥᱟᱹᱨᱤᱭᱮᱱ ᱫᱚ, ᱚᱱᱟ ᱤᱫᱤ ᱠᱟᱛᱮ ᱠᱟᱹᱡ ᱟᱡ ᱴᱷᱮᱱ ᱠᱷᱚᱱ ᱠᱷᱚᱵᱚᱨ ᱵᱚᱱ ᱦᱟᱛᱟᱣᱟ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱮᱦᱮᱧ ᱫᱚ ᱪᱮᱫ ᱛᱟᱦᱮᱸ ᱠᱟᱱᱟ? ᱛᱮᱦᱮᱧ ᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱵᱮᱱᱟ ᱪᱟᱯᱲᱟ ᱪᱟᱸᱜᱟ, ᱡᱟᱦᱟᱸ ᱫᱚ ᱯᱚᱪᱷᱤᱢ ᱵᱟᱝᱞᱟ ᱨᱮ ᱡᱚᱛᱚ ᱠᱷᱚᱱ ᱯᱳᱭᱞᱳ ᱩᱛᱟᱹᱨ ᱪᱟᱸᱜᱟ ᱠᱟᱱᱟ, ᱚᱱᱟ ᱪᱟᱸᱜᱟ ᱥᱮᱢᱞᱮᱫ ᱟᱹᱰᱤ ᱫᱤᱱ ᱠᱟᱹᱢᱤ ᱛᱟᱭᱚᱢ ᱛᱟᱞᱟᱨᱮ ᱠᱟᱹᱡ ᱦᱟᱹᱯᱤᱫ ᱞᱮᱱᱟ ᱥᱮ ᱡᱤᱨᱟᱹᱣ ᱞᱮᱱᱟᱭ, ᱛᱮᱦᱮᱧ ᱟᱨ ᱚᱱᱟᱜᱮ ᱵᱮᱨᱮᱫ ᱨᱩᱣᱟᱹᱲ ᱦᱩᱭᱮᱱᱟ᱾ ᱛᱮᱦᱮᱧ ᱱᱚᱜᱼᱚᱭ ᱡᱮ ᱯᱳᱭᱞᱳ ᱯᱷᱮᱰᱟᱛ ᱨᱮᱭᱟᱜ ᱪᱟᱸᱜᱟ, ᱱᱚᱣᱟ ᱵᱮᱨᱮᱫ ᱨᱩᱣᱟᱹᱲ ᱫᱚ, ᱚᱱᱟ ᱤᱫᱤ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱵᱟ, ᱱᱚᱰᱮ ᱱᱚᱣᱟ ᱪᱟᱸᱜᱟ ᱟᱹᱰᱤ ᱫᱤᱱ ᱠᱷᱚᱱ ᱜᱮ ᱟᱞᱮ ᱦᱚᱸᱞᱮ ᱩᱭᱦᱟᱹᱨᱮᱫ ᱛᱟᱦᱮᱸᱫ ᱡᱮ ᱡᱟᱦᱟᱸ ᱡᱟᱦᱟᱸ ᱪᱟᱸᱜᱟ ᱠᱚ ᱱᱤᱛᱚᱜ ᱦᱟᱹᱯᱤᱫ ᱟᱠᱟᱱᱟ ᱥᱮ ᱛᱷᱤᱨ ᱟᱠᱟᱱᱟ ᱠᱚ, ᱢᱟᱨᱮᱱ ᱦᱚᱲ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱞᱟᱸᱜᱟᱭᱮᱱᱟ ᱠᱚ ᱥᱮ ᱵᱟᱹᱱᱩᱜ ᱠᱚᱣᱟ, ᱟᱫᱚ ᱚᱸᱰᱮ ᱵᱟᱝ ᱠᱟᱹᱢᱤᱜ ᱠᱟᱱᱟ᱾ ᱚᱱᱟᱛᱮ ᱱᱟᱣᱟ ᱱᱟᱣᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱯᱟᱸᱡᱟ ᱧᱟᱢ ᱠᱟᱛᱮ ᱟᱨᱦᱚᱸ ᱱᱟᱣᱟ ᱠᱟᱛᱮ ᱠᱟᱹᱢᱤ ᱢᱟᱠᱚ, ᱱᱚᱝᱠᱟ ᱩᱭᱦᱟᱹᱨ ᱵᱷᱟᱵᱽᱱᱟ ᱛᱟᱦᱮᱸ ᱠᱟᱱ ᱜᱮᱭᱟ᱾ ᱟᱨ ᱛᱮᱦᱮᱧ ᱚᱱᱟᱜᱮ ᱢᱤᱫᱴᱟᱝ ᱫᱤᱱ ᱥᱮᱴᱮᱨᱮᱱᱟ ᱡᱮ ᱵᱮᱱᱟ ᱪᱟᱯᱲᱟ ᱪᱟᱸᱜᱟ ᱥᱮᱢᱞᱮᱫ ᱨᱮ ᱱᱟᱣᱟᱱ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱚ ᱦᱮᱡ ᱠᱟᱛᱮ ᱱᱟᱣᱟ ᱠᱟᱛᱮ ᱱᱚᱜᱼᱚᱭ ᱪᱟᱸᱜᱟ ᱠᱚ ᱵᱮᱨᱮᱫ ᱠᱮᱫᱟ᱾ ᱟᱨ ᱱᱚᱝᱠᱟᱱ ᱚᱠᱛᱚ ᱨᱮᱠᱚ ᱵᱮᱨᱮᱫ ᱠᱮᱫᱟ, ᱡᱟᱦᱟᱸ ᱫᱚᱵᱚᱱ ᱩᱭᱦᱟᱹᱨ ᱮᱫᱟ 2025 ᱥᱟᱞ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱪᱤᱠᱤ ᱚᱞ, ᱡᱟᱦᱟᱸ ᱫᱚ ᱢᱤᱫ ᱥᱮᱨᱢᱟᱭ ᱞᱮᱵᱮᱫ ᱮᱫᱟ, ᱚᱱᱠᱟᱱ ᱚᱠᱛᱚ ᱨᱮᱠᱚ ᱛᱮᱭᱟᱨ ᱠᱮᱫᱟ ᱟᱨᱦᱚᱸ ᱫᱚᱦᱲᱟ ᱠᱟᱨᱛᱮ᱾ ᱱᱚᱣᱟ ᱪᱟᱸᱜᱟ ᱵᱮᱨᱮᱫ ᱛᱟᱭᱚᱢ ᱪᱮᱫ ᱪᱮᱫ ᱠᱚ ᱠᱟᱹᱢᱤ ᱠᱮᱫᱟ ᱱᱚᱰᱮ ᱡᱩᱫᱤᱢ ᱞᱟᱹᱭ ᱫᱟᱲᱮᱭᱟᱜᱼᱟ? ᱱᱚᱰᱮ ᱵᱮᱱᱟ ᱪᱟᱯᱲᱟ ᱫᱚ ᱯᱳᱭᱞᱳ ᱩᱛᱟᱹᱨ ᱪᱟᱸᱜᱟ ᱠᱟᱱᱟ᱾ ᱟᱨ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱱᱩᱭᱟᱜ ᱟᱹᱭᱩᱨ ᱛᱮ ᱟᱹᱰᱤᱜᱟᱱ ᱟᱹᱭᱫᱟᱹᱨ ᱟᱵᱚ ᱥᱟᱱᱛᱟᱲ ᱦᱚᱲ ᱠᱚ ᱧᱟᱢ ᱟᱠᱟᱫᱟ᱾ ᱟᱫᱚ ᱚᱱᱟ ᱞᱮᱠᱟᱛᱮ ᱛᱮᱦᱮᱧ ᱱᱟᱣᱟ ᱠᱟᱨᱛᱮ ᱵᱮᱨᱮᱫ ᱨᱩᱣᱟᱹᱲ ᱮᱱᱟ᱾ ᱱᱚᱝᱠᱟᱱ ᱚᱠᱛᱚ ᱨᱮ ᱵᱮᱨᱮᱫ ᱮᱱ ᱫᱚ ᱡᱮ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱠᱚ ᱠᱚᱞᱮᱡᱽ ᱠᱷᱚᱱ ᱤᱭᱩᱱᱤᱵᱷᱟᱨᱥᱤᱴᱤ ᱠᱚ ᱨᱟᱠᱟᱵ ᱮᱱᱟ᱾ ᱥᱟᱶᱛᱮ ᱱᱚᱰᱮ ᱨᱟᱢᱜᱚᱲ ᱨᱮᱦᱚᱸ ᱰᱤᱮᱞᱮᱰ ᱠᱚᱞᱮᱡᱽ ᱪᱟᱞᱟᱜ ᱠᱟᱱᱟ ᱥᱟᱱᱛᱟᱲᱤ ᱢᱤᱰᱤᱭᱟᱢ ᱛᱮ᱾ ᱟᱫᱚ ᱱᱩᱠᱩ ᱱᱚᱰᱮ ᱥᱟᱱᱟᱢ ᱞᱮᱠᱟᱱ ᱜᱚᱲᱚ ᱥᱚᱯᱚᱦᱚᱫ ᱠᱚ ᱮᱢ ᱫᱟᱲᱮᱭᱟᱜᱼᱟ᱾ ᱟᱨ ᱥᱟᱶᱛᱮ ᱱᱚᱜᱼᱚᱭ ᱡᱟᱦᱟᱸᱭ ᱠᱚ ᱱᱤᱛᱚᱜ ᱚᱞᱪᱤᱠᱤ ᱟᱹᱣᱨᱤ ᱠᱚ ᱪᱮᱫ ᱫᱚ, ᱩᱱᱠᱩ ᱠᱚ ᱱᱚᱰᱮ ᱪᱮᱫ ᱨᱮᱭᱟᱜ ᱢᱤᱫᱴᱟᱝ ᱫᱟᱣ ᱠᱚ ᱧᱟᱢᱟ᱾ ᱟᱫᱚ ᱛᱮᱦᱮᱧᱟᱜ ᱠᱟᱹᱢᱤ ᱦᱚᱨᱟ ᱨᱮ ᱩᱫᱽᱜᱟᱹᱣ ᱪᱮᱫ ᱞᱮᱠᱟ ᱠᱚ ᱧᱟᱢ ᱠᱮᱫᱟ? ᱟᱹᱰᱤ ᱥᱟᱸᱜᱮ ᱦᱚᱲ ᱠᱚ ᱦᱮᱡ ᱞᱮᱱᱟ᱾ ᱟᱨ ᱡᱟᱹᱥᱛᱤ ᱠᱟᱭᱛᱮ ᱱᱚᱰᱮ ᱢᱟᱹᱭ ᱜᱤᱫᱽᱨᱟᱹ ᱠᱚ ᱥᱟᱶᱛᱮ ᱵᱟᱹᱵᱩ ᱜᱤᱫᱽᱨᱟᱹ ᱠᱚ, ᱡᱟᱦᱟᱸ ᱫᱚ ᱥᱠᱩᱞ ᱠᱚᱞᱮᱡᱽ ᱠᱚᱨᱮ ᱠᱚ ᱯᱟᱲᱦᱟᱜ ᱠᱟᱱᱟ ᱠᱚ, ᱩᱱᱠᱩ ᱦᱮᱡ ᱟᱠᱟᱱᱟ ᱠᱚ᱾ ᱟᱨ ᱱᱚᱰᱮ ᱱᱩᱱ ᱢᱟᱨᱟᱝ ᱢᱤᱫᱴᱟᱝ ᱦᱚᱞ ᱯᱮᱨᱮᱡ ᱩᱛᱟᱹᱨ ᱠᱚ ᱛᱟᱦᱮᱸ ᱠᱟᱱᱟ᱾ ᱟᱛᱳ ᱚᱲᱟᱜ ᱥᱮᱱ ᱠᱷᱚᱱ ᱢᱟᱹᱡᱷᱤ ᱵᱟᱵᱟ ᱠᱚ ᱥᱟᱶᱛᱮ ᱟᱛᱳ ᱨᱮᱱ ᱡᱟᱦᱟᱸ ᱜᱟᱶᱞᱟ ᱠᱚ, ᱩᱱᱠᱩ ᱦᱚᱸᱠᱚ ᱦᱮᱡ ᱞᱮᱱᱟ᱾ ᱟᱹᱰᱤ ᱱᱟᱯᱟᱭ ᱛᱮᱠᱚ ᱟᱸᱡᱚᱢ ᱟᱠᱟᱫᱟ᱾ ᱟᱹᱰᱤ ᱠᱩᱥᱤ ᱨᱟᱹᱥᱠᱟᱹ ᱛᱮ ᱱᱚᱰᱮ ᱠᱷᱚᱱᱟᱜ ᱠᱚ ᱨᱩᱣᱟᱹᱲ ᱮᱱᱟ᱾ ᱱᱤᱭᱟᱹ ᱛᱟᱭᱚᱢ ᱱᱩᱭ ᱪᱟᱸᱜᱟᱣᱟᱜ ᱠᱟᱹᱢᱤ ᱦᱚᱨᱟ ᱫᱚ ᱪᱮᱫ ᱠᱟᱱ ᱛᱟᱭᱟ? ᱱᱤᱛᱚᱜ ᱫᱚ ᱯᱳᱭᱞᱳ ᱨᱮ ᱤᱛᱩᱱ ᱟᱥᱲᱟ ᱮᱦᱚᱵ ᱦᱩᱭᱩᱜ ᱛᱟᱭᱟ᱾ ᱡᱟᱦᱟᱸᱭ ᱠᱚ ᱚᱞᱪᱤᱠᱤ ᱟᱹᱣᱨᱤ ᱠᱚ ᱪᱮᱫᱟ, ᱩᱱᱠᱩ ᱥᱮᱪᱮᱫᱚᱜ ᱢᱟᱠᱚ ᱚᱞᱪᱤᱠᱤ ᱛᱟᱞᱟᱛᱮ, ᱥᱟᱱᱛᱟᱲᱤ ᱯᱟᱹᱨᱥᱤ ᱠᱚ ᱪᱟᱨᱪᱟᱣ ᱢᱟ᱾ ᱤᱱᱟᱹ ᱛᱟᱭᱚᱢ ᱟᱨᱦᱚᱸ ᱡᱟᱦᱟᱸ ᱡᱟᱦᱟᱸ ᱠᱟᱹᱢᱤ ᱢᱮᱱᱟᱜ ᱫᱚ, ᱚᱱᱟ ᱛᱟᱭᱚᱢ ᱫᱟᱨᱟᱢ ᱡᱮᱞᱟ ᱥᱮᱢᱞᱮᱫ ᱥᱟᱞᱟᱜ ᱥᱮ ᱢᱩᱬᱩᱫ ᱥᱮᱢᱞᱮᱫ ᱥᱟᱞᱟᱜ ᱧᱟᱯᱟᱢ ᱠᱟᱛᱮ ᱟᱨᱦᱚᱸ ᱱᱩᱠᱩ ᱠᱟᱹᱢᱤ ᱠᱚ ᱞᱟᱹᱭ ᱥᱮᱬᱟ ᱟᱠᱚ ᱦᱩᱭᱩᱜᱼᱟ᱾ ᱱᱚᱜᱼᱚᱭ ᱡᱮ ᱵᱨᱟᱧᱪ ᱡᱟᱦᱟᱸ ᱠᱚ ᱫᱩᱲᱩᱵ ᱞᱮᱱ ᱛᱟᱦᱮᱸᱫ, ᱚᱱᱟ ᱨᱟᱠᱟᱵ ᱦᱤᱡᱩᱜ ᱠᱟᱱᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱱᱚᱣᱟ ᱫᱚ ᱟᱨᱦᱚᱸ ᱢᱤᱫᱴᱟᱝ ᱟᱹᱰᱤ ᱥᱟᱹᱜᱩᱱᱟᱱ ᱫᱤᱱ ᱜᱮ ᱥᱮᱴᱮᱨᱚᱜ ᱠᱟᱱᱟ, ᱪᱮᱫᱟᱜ ᱥᱮ ᱥᱟᱱᱛᱟᱲᱤ ᱯᱟᱹᱨᱥᱤ ᱥᱚᱝᱵᱤᱫᱷᱟᱱ ᱚᱥᱴᱚᱢ ᱛᱚᱯᱥᱤᱞᱤ ᱥᱮᱞᱮᱫ ᱛᱟᱭᱚᱢ ᱟᱹᱰᱤᱜᱟᱱ ᱪᱟᱸᱜᱟ ᱜᱮ ᱚᱱᱠᱟ ᱦᱟᱹᱯᱤᱫ ᱟᱠᱟᱱᱟ᱾ ᱢᱚᱱᱮ ᱦᱩᱭ ᱞᱮᱱᱟ ᱡᱟᱹᱱᱤᱡ ᱠᱟᱹᱢᱤ ᱠᱚᱫᱚ ᱦᱩᱭ ᱯᱩᱨᱟᱹᱣ ᱟᱠᱟᱱᱟ, ᱢᱮᱱᱠᱷᱟᱱ ᱛᱮᱦᱮᱧ 20 ᱥᱮᱨᱢᱟᱭ ᱯᱟᱨᱚᱢ ᱠᱮᱫᱟ ᱥᱟᱱᱛᱟᱲᱤ ᱯᱟᱹᱨᱥᱤ ᱥᱮᱞᱮᱫ ᱛᱟᱭᱚᱢ᱾ ᱟᱫᱚ ᱧᱮᱞᱚᱜ ᱠᱟᱱᱟ ᱟᱹᱰᱤᱜᱟᱱ ᱠᱟᱹᱢᱤ ᱥᱟᱨᱮᱡ ᱢᱮᱱᱟᱜ ᱜᱮᱭᱟ᱾ ᱚᱱᱟ ᱠᱚ ᱠᱟᱹᱢᱤ ᱞᱟᱹᱜᱤᱫ ᱛᱮ ᱛᱮᱦᱮᱧ ᱟᱨᱚ ᱪᱟᱸᱜᱟ ᱥᱮᱢᱞᱮᱫ ᱠᱚ ᱵᱮᱨᱮᱫ ᱠᱟᱱᱟ ᱟᱨ ᱱᱩᱠᱩ ᱠᱟᱹᱢᱤ ᱞᱟᱹᱜᱤᱫ ᱠᱚ ᱞᱟᱦᱟ ᱦᱤᱡᱩᱜ ᱠᱟᱱᱟ᱾ ᱛᱟᱦᱚᱞᱮ ᱜᱚᱢᱠᱮ, ᱚᱠᱚᱭ ᱠᱚᱠᱚ ᱛᱟᱦᱮᱸ ᱠᱟᱱᱟ ᱛᱮᱦᱮᱧ ᱥᱮᱴᱮᱨ ᱨᱮ? ᱛᱮᱦᱮᱧ ᱫᱚ ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫ ᱯᱟᱦᱴᱟ ᱥᱮᱫ ᱠᱷᱚᱱ ᱤᱧ ᱥᱩᱛᱨᱮᱛ ᱥᱟᱶᱛᱮ ᱯᱟᱨᱥᱮᱛ ᱜᱚᱢᱠᱮ ᱱᱚᱜᱮᱱᱫᱨᱚᱱᱟᱛᱷ ᱦᱮᱢᱵᱨᱚᱢ, ᱡᱚᱜᱚ ᱥᱩᱛᱨᱮᱛ ᱜᱚᱢᱠᱮ ᱢᱟᱱᱚᱛᱟᱱ ᱫᱩᱨᱜᱟᱪᱚᱨᱚᱱ ᱠᱤᱥᱠᱩ, ᱡᱚᱜᱚ ᱯᱟᱨᱥᱮᱛ ᱜᱚᱢᱠᱮ ᱢᱟᱱᱚᱛᱟᱱ ᱢᱚᱦᱮᱱᱫᱨᱚᱱᱟᱛᱷ ᱥᱚᱨᱮᱱ, ᱰᱮᱯᱩᱴᱤ ᱪᱮᱭᱟᱨᱢᱮᱱ ᱮᱰᱩᱠᱮᱥᱚᱱ ᱵᱳᱨᱰ ᱢᱚᱱᱰᱚᱞ ᱥᱚᱨᱮᱱ, ᱠᱮᱥᱤᱭᱟᱨ ᱥᱮ ᱴᱨᱮᱡᱟᱨᱟᱨ ᱥᱮᱢᱚᱞ ᱢᱩᱨᱢᱩ, ᱮᱥᱤᱥᱴᱮᱱᱴ ᱴᱨᱮᱡᱟᱨᱟᱨ ᱚᱢᱚᱞ ᱦᱮᱢᱵᱨᱚᱢ, ᱟᱨ ᱠᱷᱮᱞᱳᱰ ᱯᱟᱦᱴᱟ ᱨᱮᱱ ᱥᱩᱛᱨᱮᱛ ᱜᱚᱢᱠᱮ, ᱡᱚᱜᱚ ᱥᱩᱛᱨᱮᱛ ᱜᱚᱢᱠᱮ ᱢᱟᱱᱚᱛᱟᱱ ᱠᱟᱞᱤᱯᱚᱫᱚ ᱴᱩᱰᱩ ᱟᱨ ᱠᱟᱫᱩᱨᱟᱢ ᱥᱚᱨᱮᱱ ᱥᱟᱶᱛᱮ ᱟᱨᱦᱚᱸ ᱟᱭᱢᱟ ᱥᱚᱦᱮᱫ ᱠᱚᱠᱚ ᱛᱟᱦᱮᱸ ᱠᱟᱱᱟ᱾ ᱟᱭᱢᱟ ᱥᱟᱨᱦᱟᱣ᱾ ᱵᱮᱱᱟ ᱪᱟᱯᱲᱟ ᱛᱮᱦᱮᱧ ᱪᱟᱸᱜᱟ ᱵᱮᱨᱮᱫ ᱨᱩᱣᱟᱹᱲ ᱮᱱᱟ᱾ ᱱᱚᱣᱟ ᱫᱚ ᱮᱛᱚᱦᱚᱵ ᱪᱟᱸᱜᱟ ᱠᱟᱱᱟ᱾ ᱱᱚᱣᱟ ᱪᱟᱸᱜᱟ ᱫᱚ ᱵᱷᱮᱜᱟᱨ ᱨᱮᱭᱟᱜ ᱠᱟᱱᱟ, ᱳᱭᱮᱥᱴ ᱵᱮᱝᱜᱚᱞ ᱨᱮᱱᱟᱜ ᱯᱳᱭᱞᱳ ᱪᱟᱸᱜᱟ ᱵᱮᱨᱮᱫᱼᱟ᱾ ᱚᱱᱟᱨᱮ ᱛᱮᱦᱮᱧ ᱱᱚᱜᱼᱚᱭ ᱢᱟᱹᱱᱟᱱ ᱜᱚᱢᱠᱮ ᱠᱚ ᱦᱮᱡ ᱠᱟᱛᱮ ᱛᱮᱦᱮᱧ ᱟᱨᱦᱚᱸ ᱱᱚᱜᱼᱚ ᱱᱟ ᱪᱟᱸᱜᱟ ᱵᱮᱨᱮᱫ ᱨᱩᱣᱟᱹᱲ ᱮᱱᱟ᱾ ᱟᱨ ᱢᱟᱨᱮ ᱠᱚ ᱡᱟᱦᱟᱸ ᱥᱮᱢᱞᱮᱫ ᱠᱟᱹᱢᱤ ᱠᱚᱠᱚ ᱛᱟᱦᱮᱸ ᱠᱟᱱᱟ, ᱩᱱᱠᱩ ᱦᱚᱸᱠᱚ ᱥᱟᱨᱦᱟᱣ ᱮᱢ ᱮᱱᱟ᱾ ᱚᱱᱟᱨᱮ ᱡᱟᱦᱟᱸᱭᱟᱜ ᱠᱩᱨᱩᱢᱩᱴᱩ ᱵᱮᱜᱚᱨ ᱵᱟᱝ ᱦᱩᱭ ᱠᱚᱜᱼᱟ, ᱩᱱᱤ ᱥᱩᱛᱨᱮᱛ ᱜᱚᱢᱠᱮ ᱱᱟᱣᱟ ᱞᱮᱠᱟ ᱠᱟᱛᱮ ᱵᱚᱱ ᱧᱟᱢ ᱟᱠᱟᱫᱮᱭᱟ᱾ ᱜᱚᱢᱠᱮ, ᱟᱢᱟᱜ ᱩᱯᱨᱩᱢ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱥᱩᱠᱩᱢᱟᱨ ᱥᱚᱨᱮᱱ᱾ ᱟᱢ ᱫᱚ ᱪᱮᱫ ᱮᱢ ᱪᱤᱠᱟᱹᱭᱮᱫ ᱛᱟᱵᱚᱱᱟ ᱱᱤᱛᱚᱜ? ᱦᱮᱸ, ᱱᱤᱛᱚᱜ ᱫᱚ ᱢᱤᱱᱟᱹᱧᱟ ᱱᱚᱣᱟ ᱨᱟᱢᱜᱚᱲ MH ᱦᱟᱭ ᱥᱠᱩᱞ ᱨᱮᱜᱮ, ᱞᱮᱝᱜᱩᱭᱮᱡᱽ ᱞᱮᱠᱟᱛᱮ ᱥᱟᱱᱛᱟᱲᱤ ᱪᱟᱹᱞᱩ ᱟᱠᱟᱱᱟ᱾ ᱚᱸᱰᱮ ᱜᱤᱧ ᱯᱟᱲᱦᱟᱣᱮᱫ ᱠᱚ ᱛᱟᱵᱚᱱᱟ᱾ ᱚᱱᱟ ᱵᱮᱜᱚᱨ ᱦᱚᱸ ᱢᱤᱫᱴᱮᱱ ᱵᱮᱥᱚᱨᱠᱟᱨᱤ B.Ed college ᱨᱮ, ᱚᱸᱰᱮ ᱦᱚᱸ ᱥᱟᱱᱛᱟᱲᱤ ᱞᱮᱝᱜᱩᱭᱮᱡᱽ ᱞᱮᱠᱟᱛᱮ, ᱢᱮᱛᱷᱚᱰ ᱞᱮᱠᱟᱛᱮ ᱪᱟᱞᱟᱜ ᱠᱟᱱᱟ᱾ ᱚᱸᱰᱮ ᱦᱚᱸᱧ ᱯᱟᱲᱦᱟᱣᱮᱫ ᱠᱚᱣᱟ᱾ ᱟᱪᱪᱷᱟ ᱜᱚᱢᱠᱮ, ᱱᱚᱜᱼᱚᱭ ᱡᱮ ᱵᱨᱟᱧᱪ ᱵᱮᱨᱮᱫ ᱠᱩᱨᱩᱢᱩᱴᱩ ᱪᱮᱫ ᱪᱤᱠᱟᱹᱛᱮᱢ ᱩᱭᱦᱟᱹᱨ ᱠᱮᱫᱟ? ᱱᱚᱣᱟ ᱵᱨᱟᱧᱪ ᱢᱟ ᱵᱟᱰᱟᱭ ᱜᱮᱭᱟᱵᱚᱱ ᱥᱟᱱᱟᱢ ᱠᱚᱜᱮ ᱡᱮ ᱱᱚᱣᱟ ᱵᱨᱟᱧᱪ ᱫᱚ ᱟᱵᱚ ᱯᱚᱪᱷᱤᱢ ᱵᱟᱝᱞᱟ ᱨᱮᱱᱟᱜ ᱯᱨᱚᱛᱷᱚᱢ ᱵᱨᱟᱧᱪ ᱠᱟᱱᱟ᱾ ᱟᱨ ᱛᱟᱞᱟᱢᱟᱞᱟ ᱨᱮ ᱠᱟᱹᱴᱤᱡ ᱦᱟᱹᱯᱤᱫ ᱞᱮᱱ ᱨᱮᱦᱚᱸ, ᱛᱟᱭᱚᱢ ᱫᱟᱨᱟᱢ ᱞᱮ ᱧᱮᱞᱮᱜᱼᱟ ᱡᱮ ᱥᱟᱹᱨᱤᱜᱮ ᱡᱮ ᱟᱵᱚᱣᱟᱜ ᱥᱟᱱᱛᱟᱲᱤ ᱯᱟᱹᱨᱥᱤ ᱱᱤᱛᱚᱜ ᱡᱟᱦᱟᱸ ᱡᱟᱭᱜᱟ ᱨᱮ ᱪᱟᱞᱟᱣ ᱟᱠᱟᱱᱟ, ᱫᱤᱥᱚᱢ ᱠᱷᱚᱱ ᱫᱤᱥᱚᱢ, ᱤᱱᱴᱟᱨᱱᱮᱥᱱᱟᱞ ᱫᱷᱟᱹᱨᱤᱡ ᱥᱟᱱᱟᱢ ᱱᱚᱣᱟ ᱱᱤᱭᱮ ᱵᱚᱱ ᱪᱟᱨᱪᱟᱭᱮᱜᱼᱟ᱾ ᱟᱫᱚ ᱚᱱᱟ ᱟᱸᱥ ᱛᱮᱜᱮ ᱡᱮ ᱱᱩᱠᱩ ᱡᱮ ᱟᱵᱚᱨᱮᱱ ᱜᱤᱫᱽᱨᱟᱹ ᱠᱚ, ᱱᱩᱠᱩ ᱡᱟᱦᱟᱸᱭ ᱠᱚ ᱱᱤᱛᱚᱜ ᱟᱵᱚᱨᱮᱱ ᱜᱤᱫᱽᱨᱟᱹ ᱥᱟᱱᱛᱟᱲᱤ ᱯᱟᱲᱦᱟᱣ ᱨᱮᱱᱟᱜ ᱠᱚ ᱨᱤᱠᱟᱹᱭᱮᱜᱼᱟ, ᱩᱱᱠᱩ ᱟᱠᱚᱣᱟᱜ ᱡᱟᱱᱟᱢ ᱯᱟᱹᱨᱥᱤ ᱛᱮ ᱵᱟᱝ ᱠᱚ ᱯᱟᱲᱦᱟᱣ ᱫᱟᱲᱮᱭᱟᱜ ᱠᱟᱱᱟ᱾ ᱪᱤᱠᱟᱹ ᱛᱮᱠᱚ ᱯᱟᱲᱦᱟᱜᱼᱟ? ᱚᱱᱮ ᱡᱮ ᱢᱤᱫᱴᱮᱱ ᱵᱚᱛᱚᱨ, ᱥᱟᱱᱟᱢ ᱠᱚᱣᱟᱜ ᱜᱮ ᱢᱚᱱᱮᱨᱮ ᱵᱚᱛᱚᱨ ᱛᱟᱠᱚ ᱡᱮ ᱟᱞᱮ ᱪᱤᱠᱤ ᱵᱟᱝᱞᱮ ᱯᱟᱲᱦᱟᱣ ᱫᱟᱲᱮᱭᱟᱜᱼᱟ᱾ ᱢᱮᱱᱠᱷᱟᱱ ᱚᱱᱟ ᱪᱤᱠᱤ ᱪᱮᱫ ᱞᱮᱠᱟ ᱠᱟᱛᱮ ᱵᱚᱱ ᱥᱮᱬᱟᱭᱟ? ᱛᱟᱦᱚᱞᱮ ᱟᱵᱚᱣᱟᱜ ᱢᱮᱱᱟᱜ ᱛᱟᱵᱚᱱᱟ ᱡᱟᱦᱟᱸ ᱫᱚ ᱯᱟᱹᱦᱤᱞ ᱦᱟᱯᱲᱟᱢ ᱠᱚ ᱠᱚ ᱵᱮᱱᱟᱣ ᱦᱚᱴᱚ ᱟᱠᱟᱫᱼᱟ, ᱡᱮ ᱚᱱᱮ ᱯᱨᱚᱛᱷᱚᱢ ᱨᱤᱧ ᱞᱟᱹᱭ ᱠᱮᱫ ᱞᱮᱠᱟ ᱡᱮ ᱱᱚᱣᱟ ᱫᱚ ᱯᱨᱚᱛᱷᱚᱢ ᱪᱟᱸᱜᱟ ᱠᱟᱱᱟ᱾ ᱡᱮ ᱚᱱᱠᱟ ᱞᱮᱠᱟ ᱩᱱᱠᱩ ᱯᱟᱹᱦᱤᱞ ᱦᱟᱯᱲᱟᱢ ᱠᱚᱠᱚ ᱵᱮᱱᱟᱣ ᱦᱚᱴᱚ ᱟᱠᱟᱫ ᱵᱚᱱᱟ ᱡᱮ ᱱᱚᱣᱟ ᱮᱥᱮᱠᱟ ᱛᱟᱞᱟᱛᱮ ᱟᱵᱚ ᱥᱟᱱᱛᱟᱲᱤ ᱪᱤᱠᱤ ᱵᱚᱱ ᱪᱮᱫᱟ ᱟᱨ ᱯᱟᱹᱨᱥᱤ ᱦᱚᱸᱵᱚᱱ, ᱢᱟᱱᱮ ᱵᱚᱱ ᱯᱟᱲᱦᱟᱣ ᱨᱮᱱᱟᱜ ᱫᱟᱣ ᱵᱚᱱ ᱦᱟᱛᱟᱣᱟ᱾ ᱡᱮ ᱱᱚᱣᱟ ᱠᱚ ᱪᱤᱱᱛᱟᱹ ᱵᱷᱟᱵᱽᱱᱟ ᱠᱟᱛᱮᱫ ᱜᱮ ᱡᱮ ᱦᱚᱸᱜᱼᱚᱭ ᱡᱮ ᱜᱤᱫᱽᱨᱟᱹ ᱠᱚᱣᱟᱜ ᱠᱟᱹᱴᱤᱡ ᱟᱱᱟᱴ, ᱡᱮ ᱟᱵᱚ ᱡᱩᱫᱤ ᱚᱞ ᱪᱤᱠᱤ ᱵᱟᱝᱵᱚᱱ ᱥᱮᱬᱟ ᱦᱚᱪᱚ ᱫᱟᱲᱮ ᱟᱠᱚᱣᱟ, ᱩᱱᱠᱩ ᱜᱤᱫᱽᱨᱟᱹᱣᱟᱜ ᱠᱤᱱᱛᱩ ᱯᱟᱲᱦᱟᱣ ᱨᱮᱱᱟᱜ ᱤᱱᱴᱟᱨᱮᱥᱴ ᱠᱚᱢᱚᱜᱼᱟ᱾ ᱛᱟᱦᱚᱞᱮ ᱚᱱᱠᱟ ᱞᱮᱠᱟᱨᱮ ᱠᱩᱨᱩᱢᱩᱴᱩᱭᱮᱱᱟ ᱡᱮ ᱱᱚᱣᱟ ᱮᱥᱮᱠᱟ ᱪᱟᱸᱜᱟ ᱵᱚᱱ ᱵᱮᱨᱮᱫ ᱨᱩᱣᱟᱹᱲ ᱞᱮᱠᱷᱟᱱ ᱩᱱᱠᱩ ᱟᱵᱚᱨᱮᱱ ᱢᱟᱹᱭ ᱵᱟᱹᱵᱩ ᱛᱟᱠᱚ ᱡᱟᱦᱟᱸ ᱞᱮᱠᱟ ᱟᱠᱚᱣᱟᱜ ᱡᱟᱱᱟᱢ ᱯᱟᱹᱨᱥᱤ ᱛᱮ ᱯᱟᱲᱦᱟᱣ ᱞᱟᱹᱜᱤᱫ ᱦᱚᱸ ᱩᱛᱥᱟᱦᱚ ᱠᱚ ᱧᱟᱢᱟ, ᱚᱱᱟ ᱥᱟᱶ ᱥᱟᱶᱛᱮ ᱟᱵᱚᱣᱟᱜ ᱪᱤᱠᱤ ᱦᱚᱸ ᱠᱚ ᱥᱮᱬᱟᱭᱟ᱾ ᱡᱮ ᱱᱚᱣᱟ ᱠᱚ ᱫᱤᱥ ᱦᱩᱫᱤᱥ ᱠᱟᱛᱮ ᱜᱮ ᱡᱮ ᱛᱮᱦᱮᱧ ᱱᱚᱣᱟ ᱪᱟᱸᱜᱟ ᱵᱮᱨᱮᱫ ᱨᱩᱣᱟᱹᱲ ᱨᱮᱱᱟᱜ ᱠᱩᱨᱩᱢᱩᱴᱩ ᱫᱚ ᱞᱮ ᱥᱟᱯᱲᱟᱣ ᱟᱠᱟᱫ ᱛᱟᱵᱚᱱᱟ᱾ ᱟᱪᱪᱷᱟ, ᱚᱱᱟ ᱵᱨᱟᱧᱪ ᱯᱮ ᱵᱮᱨᱮᱫ ᱠᱮᱫ ᱫᱚ ᱟᱯᱮᱭᱟᱜ ᱯᱳᱭᱞᱳ ᱮᱛᱚᱦᱚᱵ ᱠᱟᱹᱢᱤ ᱪᱮᱫ ᱠᱟᱱᱟ? ᱪᱮᱫ ᱯᱮ ᱠᱟᱹᱢᱤᱭᱟ ᱢᱮᱱᱛᱮ ᱢᱚᱱᱮᱭᱟ? ᱟᱞᱮᱭᱟᱜ ᱱᱚᱣᱟ ᱮᱛᱚᱦᱚᱵ ᱠᱟᱹᱢᱤ ᱫᱚ ᱱᱤᱛᱚᱜ ᱫᱚ ᱞᱟᱹᱭ ᱜᱟᱱᱚᱜᱼᱟ, ᱡᱮᱦᱮᱛᱩ ᱟᱵᱚᱣᱟᱜ 100 ᱵᱚᱪᱷᱚᱨ ᱯᱩᱨᱛᱤ ᱫᱟᱨᱟᱭ ᱠᱟᱱᱟ 2025 ᱠᱷᱟᱱ ᱜᱮ, ᱛᱚ ᱟᱞᱮᱭᱟᱜ ᱠᱩᱨᱩᱢᱩᱴᱩ ᱫᱚ ᱡᱮ ᱟᱞᱮ ᱱᱚᱣᱟ ᱛᱚᱞᱞᱟᱴ ᱨᱮ, ᱡᱮ ᱱᱚᱣᱟ ᱵᱨᱟᱧᱪ ᱯᱟᱦᱴᱟ ᱠᱷᱚᱱᱟᱜ ᱡᱮ ᱯᱨᱚᱛᱛᱮᱠᱴᱤ ᱟᱛᱳ ᱟᱞᱮ ᱥᱟᱸᱜᱷᱟᱨ ᱠᱟᱛᱮ ᱡᱮ ᱱᱚᱣᱟ ᱚᱞ ᱪᱤᱠᱤ ᱵᱚᱱ ᱪᱮᱫ ᱟᱠᱚᱣᱟ ᱥᱟᱱᱟᱢ ᱠᱚ, ᱡᱮ ᱦᱟᱲᱟᱢ ᱵᱩᱰᱷᱤ ᱠᱷᱚᱱ ᱮᱛᱚᱦᱚᱵ ᱠᱟᱛᱮ ᱜᱤᱫᱽᱨᱟᱹ, ᱥᱟᱱᱟᱢ ᱠᱚ ᱡᱟᱛᱮ ᱟᱵᱚᱨᱮᱱ ᱜᱤᱫᱽᱨᱟᱹ ᱠᱚ ᱟᱵᱚᱣᱟᱜ ᱪᱤᱠᱤ ᱠᱚ ᱯᱟᱲᱦᱟᱜ ᱢᱟ ᱥᱮᱵᱚᱱ ᱪᱮᱫ ᱟᱠᱚᱣᱟ, ᱱᱚᱣᱟ ᱠᱤᱱᱛᱩ ᱟᱞᱮᱭᱟᱜ ᱞᱚᱠᱠᱷᱚ ᱢᱮᱱᱟᱜᱼᱟ᱾ ᱟᱭᱢᱟ ᱥᱟᱨᱦᱟᱣ ᱜᱚᱢᱠᱮ, ᱥᱟᱨᱦᱟᱣ ᱜᱮ᱾ ᱛᱮᱦᱮᱧ ᱱᱚᱣᱟ ᱵᱮᱱᱟ ᱪᱟᱯᱲᱟ ᱪᱟᱸᱜᱟ ᱵᱮᱨᱮᱫ ᱨᱩᱣᱟᱹᱲ ᱦᱩᱭᱱᱟ᱾ ᱱᱚᱣᱟ ᱫᱚ ᱢᱟᱨᱮ ᱪᱟᱸᱜᱟ ᱠᱷᱚᱱᱟᱜ ᱮᱛᱚᱦᱚᱵ ᱪᱟᱸᱜᱟ ᱠᱟᱱᱟ᱾ ᱱᱚᱣᱟ ᱪᱟᱸᱜᱟ ᱛᱟᱞᱟᱢᱟᱞᱟ ᱨᱮ ᱠᱟᱹᱢᱤ ᱵᱟᱝ ᱜᱟᱱ ᱟᱠᱟᱱᱟ, ᱟᱹᱰᱤ ᱨᱚᱠᱚᱢ ᱮᱴᱠᱮᱴᱚᱬᱮ ᱠᱷᱟᱹᱛᱤᱨ ᱜᱮ᱾ ᱛᱮᱦᱮᱧ ᱱᱚᱜᱼᱚᱭ ᱵᱚᱱ ᱧᱟᱢ ᱟᱠᱟᱫ ᱠᱚᱣᱟ, ᱛᱮᱦᱮᱧ ᱡᱟᱦᱟᱸ ᱟᱹᱰᱤ ᱱᱟᱯᱟᱭ ᱜᱮ ᱱᱟᱣᱟ ᱠᱟᱹᱢᱤᱭᱟᱹ ᱠᱩᱢᱩᱴ ᱛᱮᱭᱟᱨ ᱠᱟᱛᱮ ᱩᱱᱠᱩ ᱠᱤᱨᱭᱟᱹ ᱟᱛᱟᱝ ᱠᱟᱛᱮ ᱠᱟᱹᱢᱤ ᱠᱚ ᱞᱟᱦᱟᱭᱟ᱾ ᱦᱮᱸ, ᱚᱱᱟᱜᱮ ᱯᱟᱨᱥᱮᱛ ᱵᱚᱱ ᱧᱟᱢ ᱟᱠᱟᱫᱮᱭᱟ, ᱢᱟᱪᱮᱛᱟᱹᱱᱤ ᱥᱳᱢᱵᱟᱨᱤ ᱦᱮᱢᱵᱨᱚᱢ᱾ ᱩᱱᱤ ᱴᱷᱮᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱡᱚᱦᱟᱨ ᱜᱮ᱾ ᱛᱮᱦᱮᱧ ᱡᱟᱦᱟᱸ ᱵᱮᱨᱮᱫ ᱮᱱ ᱫᱚ, ᱚᱱᱟᱨᱮ ᱟᱢ ᱫᱚ ᱯᱟᱨᱥᱮᱛ ᱠᱟᱱ ᱛᱟᱵᱚᱱᱟ? ᱦᱳᱭ᱾ ᱛᱟᱦᱞᱮ ᱚᱱᱟ ᱞᱮᱠᱟ ᱠᱟᱛᱮ ᱛᱮᱦᱮᱧ ᱪᱮᱫᱠᱟ ᱯᱮ ᱟᱹᱭᱠᱟᱹᱣ ᱮᱫᱟ? ᱦᱚᱸ, ᱛᱮᱦᱮᱧ ᱫᱚ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ ᱡᱮ ᱱᱟᱣᱟ ᱠᱟᱨᱛᱮ ᱟᱨᱦᱚᱸ ᱵᱮᱨᱮᱫ ᱮᱱᱟ᱾ ᱱᱚᱜᱼᱚᱭ ᱡᱮ ᱟᱯᱮ ᱠᱟᱹᱢᱤᱭᱟᱹ ᱠᱩᱢᱩᱴ ᱯᱮ ᱦᱮᱡ ᱟᱠᱟᱱ ᱫᱚ, ᱱᱚᱣᱟ ᱨᱮ ᱟᱯᱮᱭᱟᱜ ᱪᱮᱫᱠᱟ ᱯᱮ ᱠᱟᱹᱢᱤᱭᱟ ᱢᱮᱱᱛᱮᱢ ᱢᱚᱱᱮᱭᱮᱫᱟ? ᱱᱟᱯᱟᱭ ᱜᱮᱞᱮ ᱠᱟᱹᱢᱤᱭᱟ, ᱟᱨᱦᱚᱸ ᱡᱟᱛᱮ ᱞᱟᱦᱟ ᱥᱮᱫ ᱪᱟᱞᱟᱜ ᱢᱟ᱾ ᱟᱨ ᱟᱯᱮ ᱱᱚᱜᱼᱚᱭ ᱡᱮ ᱠᱚ ᱦᱮᱡ ᱟᱠᱟᱱ ᱛᱟᱯᱮᱭᱟ, ᱟᱯᱮ ᱛᱤᱨᱞᱟᱹ ᱠᱚ ᱪᱮᱫ ᱞᱮᱠᱟ ᱯᱮ ᱞᱟᱦᱟ ᱦᱮᱡ ᱟᱠᱟᱱᱟ? ᱟᱭᱳ ᱦᱚᱲ ᱠᱚ? ᱟᱭᱳ ᱦᱚᱲ ᱠᱚ ᱱᱚᱜᱼᱚᱭ ᱱᱚᱝᱠᱟ ᱡᱮᱠᱚ ᱞᱟᱦᱟ ᱦᱮᱡ ᱟᱠᱟᱱᱟ, ᱚᱱᱟ ᱠᱚ ᱧᱮᱞ ᱠᱟᱛᱮ ᱟᱞᱮ ᱦᱚᱸᱞᱮ ᱞᱟᱦᱟ ᱦᱮᱡ ᱟᱠᱟᱱᱟ, ᱡᱟᱛᱮ ᱟᱭᱳ ᱠᱚ, ᱦᱚᱲ ᱠᱚᱦᱚᱸ ᱟᱨᱦᱚᱸ ᱡᱟᱛᱮ ᱱᱚᱝᱠᱟ ᱟᱹᱰᱤ ᱟᱭᱢᱟ ᱡᱟᱭᱜᱟ ᱨᱮᱠᱚ ᱞᱟᱦᱟ ᱦᱮᱡ᱾ ᱜᱩᱨᱩ ᱜᱚᱢᱠᱮᱭᱟᱜ ᱡᱟᱸᱜᱟ ᱯᱚᱨᱟᱭᱱᱤ ᱨᱮ ᱚᱛ ᱡᱟᱯᱟᱜ ᱜᱚᱰ ᱡᱚᱦᱟᱨ᱾ ᱚᱱᱟ ᱛᱟᱭᱱᱚᱢ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱ ᱡᱟᱦᱟᱸᱭ ᱛᱤᱱᱟᱹᱜ ᱠᱟᱹᱢᱤᱭᱟᱹ ᱥᱮ ᱜᱟᱹᱠᱷᱩᱲᱤᱭᱟᱹ ᱵᱚᱱ ᱦᱮᱡ ᱟᱠᱟᱱᱟ, ᱥᱟᱱᱟᱢ ᱠᱚᱜᱮ ᱤᱧ ᱠᱷᱚᱱ ᱢᱟᱨᱟᱝ ᱠᱚᱫᱚ ᱡᱚᱦᱟᱨ, ᱟᱨ ᱤᱧ ᱨᱮᱱ ᱜᱟᱛᱮ ᱥᱚᱢᱟᱱ ᱠᱚᱫᱚ ᱫᱩᱞᱟᱹᱲ, ᱟᱨ ᱤᱧ ᱠᱷᱚᱱ ᱦᱩᱰᱤᱧ ᱠᱚᱫᱚ ᱪᱚᱜ ᱪᱮᱨᱮᱡ ᱫᱩᱲᱩᱵ ᱵᱟᱲᱟ ᱦᱚᱪᱚ ᱠᱟᱛᱮ ᱢᱮᱱ ᱨᱮᱱᱟᱜ ᱫᱚ ᱟᱹᱰᱤ ᱠᱟᱛᱷᱟ ᱛᱟᱦᱮᱸ ᱠᱟᱱᱟ, ᱢᱮᱱᱠᱷᱟᱱ ᱚᱠᱛᱚ ᱵᱟᱹᱱᱩᱜ ᱛᱟᱵᱚᱱᱟ᱾ ᱟᱫᱚ ᱚᱱᱟ ᱞᱮᱠᱟᱛᱮ ᱥᱩᱫᱷᱩ ᱢᱤᱫᱴᱟᱝ ᱤᱧ ᱥᱮᱨᱮᱧ ᱟᱸᱡᱚᱢ ᱟᱵᱚᱱᱟ᱾ ᱛᱮᱦᱮᱧ ᱱᱚᱜᱼᱚᱭ ᱡᱮ ᱱᱚᱣᱟ ᱵᱮᱱᱟᱣ ᱪᱟᱯᱲᱟ ᱪᱟᱸᱜᱟ ᱥᱮᱢᱞᱮᱫ ᱵᱚᱱ ᱵᱮᱨᱮᱫ ᱠᱮᱜᱼᱟ, ᱱᱚᱰᱮ ᱡᱮᱢᱚᱱ ᱱᱚᱣᱟ ᱠᱟᱛᱷᱟ ᱟᱸᱡᱚᱢ ᱠᱟᱛᱮ ᱟᱹᱰᱤ ᱜᱚᱨᱚᱵᱽ ᱜᱮ ᱟᱴᱠᱟᱨᱚᱜ ᱠᱟᱱᱟ ᱥᱮ ᱟᱹᱰᱤ ᱨᱟᱹᱥᱠᱟᱹ ᱜᱮ ᱟᱹᱭᱠᱟᱹᱜ ᱠᱟᱱᱟ᱾ ᱡᱮᱢᱚᱱ ᱟᱞᱮ, ᱤᱧᱦᱚᱸ ᱥᱟᱞᱵᱚᱱᱤ ᱠᱷᱚᱱᱟᱜ ᱤᱧ ᱦᱮᱡ ᱟᱠᱟᱱᱟ᱾ ᱟᱞᱮ ᱫᱚ ᱚᱸᱰᱮ ᱯᱷᱩᱞᱳ ᱡᱷᱟᱱᱚ ᱛᱤᱨᱞᱟᱹ ᱜᱟᱶᱛᱟ ᱢᱮᱱᱟᱜ ᱛᱟᱞᱮᱭᱟ᱾ ᱛᱤᱨᱞᱟᱹ ᱜᱟᱶᱛᱟ ᱛᱮᱜᱮ ᱟᱞᱮ ᱦᱚᱸ ᱚᱱᱠᱟ ᱪᱟᱸᱜᱟ, ᱟᱞᱮ ᱦᱚᱸ ᱟᱹᱰᱤ ᱢᱟᱨᱮ ᱪᱟᱸᱜᱟ ᱛᱟᱦᱮᱸ ᱠᱟᱱ ᱛᱟᱞᱮᱭᱟ᱾ ᱢᱮᱱᱠᱷᱟᱱ ᱡᱚᱠᱷᱚᱱ ᱜᱮ ᱟᱵᱚᱣᱟᱜ ᱯᱟᱹᱨᱥᱤ ᱵᱚᱱ ᱧᱟᱢ ᱠᱮᱜᱼᱟ, ᱦᱚᱭᱛᱳ ᱚᱱᱟ ᱛᱟᱭᱱᱚᱢ ᱜᱮ ᱫᱩᱲᱩᱵ ᱮᱱ ᱛᱟᱞᱮᱭᱟ᱾ ᱟᱫᱚ ᱡᱟᱦᱟᱱ ᱠᱟᱨᱚᱱ ᱛᱮᱜᱮ ᱥᱴᱩᱰᱮᱱᱴ ᱚᱵᱷᱟᱵ ᱛᱮ ᱦᱳᱠ, ᱢᱟᱪᱮᱫ ᱚᱵᱷᱟᱵ ᱛᱮ ᱦᱳᱠ, ᱟᱫᱚ ᱚᱱᱟ ᱟᱞᱮ 21 ᱥᱟᱞ ᱨᱮᱞᱮ ᱵᱮᱨᱮᱫ ᱟᱠᱟᱜᱼᱟ᱾ ᱱᱤᱛ ᱫᱷᱟᱹᱵᱤᱡ ᱛᱮ ᱯᱟᱲᱦᱟᱣ ᱫᱚᱞᱮ ᱯᱟᱲᱦᱟᱣᱮᱫ ᱠᱚᱜᱮᱭᱟ᱾ ᱟᱞᱮ ᱫᱚ ᱛᱤᱨᱞᱟᱹ ᱛᱮᱜᱮᱞᱮ ᱯᱟᱲᱦᱟᱣ ᱠᱚᱣᱟ᱾ ᱟᱫᱚ ᱚᱱᱟ ᱞᱮᱠᱟᱛᱮ ᱱᱚᱰᱮ ᱦᱚᱸᱧ ᱧᱮᱞ ᱠᱮᱫ ᱠᱚᱣᱟ, ᱢᱟᱹᱭ ᱛᱟᱠᱚ ᱟᱹᱰᱤ ᱦᱚᱲ ᱜᱮ ᱢᱮᱱᱟᱜ ᱠᱚᱣᱟ᱾ ᱟᱫᱚ ᱚᱱᱟᱜᱤᱧ ᱢᱮᱛᱟ ᱠᱚᱣᱟ, ᱚᱱᱠᱟᱜᱮ ᱚᱞ ᱯᱟᱲᱦᱟᱣ ᱫᱚ ᱪᱟᱞᱟᱣ ᱤᱫᱤ ᱯᱮ᱾ ᱢᱤᱫᱴᱟᱝ ᱤᱧ ᱥᱮᱨᱮᱧ ᱦᱚᱪᱚ ᱵᱚᱱᱟ᱾ ᱟᱡᱚᱫᱤᱭᱟᱹ ᱥᱩᱛᱟᱹᱱ ᱴᱟᱺᱰᱤ ᱞᱩᱜᱩᱵᱩᱨᱩ ᱫᱚᱨᱵᱟᱨ ᱪᱟᱹᱴᱟᱹᱱᱤ᱾ ᱟᱡᱚᱫᱤᱭᱟᱹ ᱥᱩᱛᱟᱹᱱ ᱴᱟᱺᱰᱤ ᱞᱩᱜᱩᱵᱩᱨᱩ ᱫᱚᱨᱵᱟᱨ ᱪᱟᱹᱴᱟᱹᱱᱤ᱾ ᱪᱷᱟᱹ ᱚᱪᱚᱜᱼᱟ᱾ ᱡᱤᱣᱤ ᱡᱟᱞᱟ ᱢᱟᱭᱟᱢ ᱞᱤᱸᱜᱤ ᱵᱟᱝ ᱚᱪᱚᱜᱼᱟ᱾ ᱥᱤᱫᱩ ᱠᱟᱹᱱᱦᱩ